ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱥᱚᱜ ᱟᱹᱧ ᱡᱚᱛᱚ ᱠᱚ ᱵᱩᱜᱤ ᱟᱨ ᱱᱟᱯᱟᱭ ᱨᱮ ᱢᱮᱱᱟᱜ ᱯᱮᱭᱟ᱾ ᱫᱩᱞᱟᱹᱲᱤᱭᱟᱹ ᱠᱚ, ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱤᱧᱟ, ᱛᱟᱦᱚᱞᱮ ᱫᱚ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱪᱮᱫᱟᱜ ᱥᱮ ᱟᱯᱮᱭᱟᱜ ᱢᱤᱫᱴᱟᱝ ᱥᱟᱵᱥᱠᱨᱟᱭᱤᱵ ᱟᱭᱢᱟ ᱦᱚᱲ ᱠᱚᱴᱷᱮᱱ ᱱᱚᱣᱟ ᱵᱷᱟᱜᱮ ᱥᱚᱢᱵᱟᱫ ᱥᱮᱴᱮᱨ ᱨᱮᱭᱟᱜ ᱠᱟᱨᱚᱱ ᱦᱩᱭ ᱫᱟᱲᱮᱭᱟᱜᱼᱟ᱾ ᱡᱤᱥᱩ ᱢᱟᱹᱥᱤ 2000 ᱢᱟᱹᱥᱤᱭᱟ ᱞᱟᱦᱟᱨᱮ ᱱᱚᱣᱟ ᱫᱷᱟᱹᱨᱛᱤ ᱛᱮ ᱢᱟᱱᱣᱟ ᱨᱩᱯ ᱦᱟᱛᱟᱣ ᱠᱟᱛᱮ ᱦᱮᱡ ᱮᱱᱟᱭ᱾ 33.5 ᱵᱚᱨᱥᱚ ᱛᱟᱦᱮᱸᱭᱮᱱᱟ ᱱᱚᱣᱟ ᱫᱷᱟᱹᱨᱛᱤ ᱨᱮ, ᱟᱭᱢᱟ ᱦᱟᱦᱟᱲᱟᱭ ᱠᱟᱹᱢᱤ ᱠᱟᱹᱢᱤ ᱠᱮᱜᱼᱟᱭ᱾ 4 ᱫᱤᱱ ᱜᱚᱡ ᱦᱚᱲᱮ ᱵᱟᱧᱪᱟᱣ ᱠᱮᱫ ᱠᱚᱣᱟ, ᱡᱟᱱᱟᱢ ᱠᱟᱬᱟᱭ ᱵᱩᱜᱤ ᱠᱮᱫ ᱠᱚᱣᱟ, ᱦᱚᱭ ᱫᱟᱜ ᱮ ᱛᱷᱤᱨ ᱠᱮᱜᱼᱟ᱾ ᱱᱚᱝᱠᱟ ᱞᱮᱠᱟᱛᱮ ᱟᱭᱢᱟ ᱦᱟᱦᱟᱲᱟ ᱠᱟᱹᱢᱤ ᱠᱟᱹᱢᱤ ᱠᱮᱜᱼᱟᱭ᱾ ᱢᱩᱪᱟᱹᱫ ᱨᱮ ᱟᱵᱚ ᱥᱟᱱᱟᱢ ᱠᱚᱣᱟᱜ ᱯᱟᱯ ᱤᱫᱤ ᱠᱟᱛᱮ ᱠᱨᱩᱥ ᱠᱟᱴ ᱨᱮ ᱤᱥᱚᱨᱟᱜ ᱡᱳᱡᱚᱱᱟ ᱞᱮᱠᱟᱭ ᱜᱚᱡ ᱮᱱᱟ᱾ ᱢᱮᱱᱠᱷᱟᱱ ᱛᱮᱥᱟᱨ ᱦᱤᱞᱳᱜ ᱡᱤᱣᱮᱫ ᱵᱮᱨᱮᱫ ᱮᱱᱟᱭ ᱟᱨ 40 ᱫᱤᱱ ᱫᱷᱟᱹᱵᱤᱡ ᱪᱮᱞᱟ ᱠᱚ ᱥᱟᱞᱟᱜ ᱧᱮᱯᱮᱞ ᱠᱟᱛᱮ ᱟᱨ ᱤᱥᱚᱨᱟᱜ ᱨᱟᱡᱽ ᱵᱟᱵᱚᱫ ᱛᱮ ᱞᱟᱹᱭᱟᱫ ᱠᱚᱣᱟᱭ᱾ ᱟᱨ ᱥᱮᱨᱢᱟ ᱛᱮ ᱟᱠᱚ ᱥᱟᱢᱱᱟ ᱨᱮ ᱨᱟᱠᱟᱵ ᱪᱟᱞᱟᱣ ᱮᱱᱟᱭ᱾ ᱩᱱᱤ ᱡᱤᱥᱩᱣᱟᱜ ᱵᱟᱵᱚᱫ ᱛᱮ ᱛᱮᱦᱮᱧ ᱢᱟᱱᱣᱟ ᱠᱚᱴᱷᱮᱱ ᱥᱟᱹᱨᱤ ᱠᱷᱚᱵᱚᱨ ᱛᱮᱦᱮᱧ ᱵᱟᱝ ᱥᱮᱴᱮᱨ ᱟᱠᱟᱱᱟ᱾ ᱩᱱᱤ ᱡᱤᱥᱩ ᱢᱟᱹᱥᱤ ᱨᱚᱲ ᱠᱟᱜ ᱡᱮ ᱟᱨᱦᱚᱸᱭ ᱨᱩᱣᱟᱹᱲ ᱦᱤᱡᱩᱜᱼᱟ ᱟᱨ ᱟᱡ ᱨᱮᱱ ᱦᱚᱲ ᱠᱚᱭ ᱤᱫᱤ ᱠᱚᱣᱟ᱾ ᱟᱨ ᱱᱚᱣᱟ ᱥᱚᱢᱵᱟᱫ, ᱱᱚᱣᱟ ᱵᱷᱟᱜᱮ ᱥᱚᱢᱵᱟᱫ ᱛᱮᱦᱮᱧ ᱟᱭᱢᱟ ᱢᱟᱱᱣᱟ ᱠᱚᱴᱷᱮᱱ ᱛᱮᱦᱮᱧ ᱵᱟᱝ ᱥᱮᱴᱮᱨ, ᱵᱟᱝ ᱡᱟᱹᱦᱤᱨ ᱟᱠᱟᱱᱟ᱾ ᱟᱨ ᱚᱱᱟ ᱤᱫᱤ ᱠᱟᱛᱮ ᱢᱟᱹᱥᱤ ᱨᱮᱱ ᱦᱚᱲ ᱠᱚᱣᱟᱜ ᱠᱚᱨᱛᱚᱵᱵᱚ ᱠᱟᱱᱟ ᱡᱮ ᱱᱚᱣᱟ ᱠᱟᱛᱷᱟ ᱡᱮᱢᱚᱱ ᱥᱟᱱᱟᱢ ᱦᱚᱲ ᱠᱚᱴᱷᱮᱱ ᱵᱚ ᱥᱮᱴᱮᱨ ᱫᱟᱲᱮᱭᱟᱜ᱾ ᱚᱱᱟ ᱤᱫᱤ ᱠᱟᱛᱮ ᱠᱤᱪᱷᱩ ᱵᱤᱥᱚᱭ ᱱᱚᱣᱟ ᱵᱷᱤᱰᱤᱭᱳ ᱨᱤᱧ ᱡᱟᱹᱦᱤᱨ ᱟᱠᱟᱫᱼᱟ ᱡᱮ ᱡᱤᱥᱩ ᱢᱟᱹᱥᱤ ᱚᱠᱚᱭ ᱠᱟᱱᱟᱭ ᱢᱮᱱᱛᱮ᱾ ᱯᱟᱹᱦᱤᱞ ᱵᱤᱥᱚᱭ ᱦᱩᱭᱩᱜ ᱠᱟᱱᱟ ᱡᱮ ᱡᱤᱥᱩ ᱢᱟᱹᱥᱤ ᱫᱚ ᱥᱤᱥᱤᱨᱡᱚᱱᱤᱡ ᱠᱟᱱᱟᱭ, ᱥᱨᱤᱥᱴᱤᱠᱚᱨᱛᱟ ᱠᱟᱱᱟᱭ, ᱠᱨᱤᱭᱮᱴᱚᱨ᱾ ᱡᱚᱦᱚᱱ 1:1 ᱠᱷᱚᱱᱟᱜ 4 ᱱᱚᱣᱟᱭ ᱥᱚᱫᱚᱨᱟ᱾ ᱮᱛᱚᱦᱚᱵ ᱨᱮᱫᱚ ᱠᱟᱛᱷᱟᱭ ᱛᱟᱦᱮᱸ ᱠᱟᱱᱟ, ᱟᱨ ᱠᱟᱛᱷᱟ ᱫᱚ ᱤᱥᱚᱨ ᱜᱮ ᱛᱟᱦᱮᱸ ᱠᱟᱱᱟᱭ᱾ ᱩᱱᱤ ᱫᱚ ᱮᱛᱚᱦᱚᱵ ᱨᱮ ᱤᱥᱚᱨ ᱥᱟᱶᱛᱮ ᱛᱟᱦᱮᱸ ᱠᱟᱱᱟᱭ᱾ ᱩᱱᱤ ᱦᱚᱛᱮ ᱛᱮᱜᱮ ᱥᱟᱱᱟᱢᱟᱜ ᱠᱚ ᱵᱮᱱᱟᱣ ᱮᱱᱟ, ᱟᱨ ᱵᱮᱱᱟᱣᱟᱜ ᱠᱚᱫᱚ ᱢᱤᱫ ᱜᱚᱴᱮᱡ ᱦᱚᱸ ᱩᱱᱤ ᱵᱮᱜᱚᱨ ᱛᱮᱫᱚ ᱵᱟᱝ ᱵᱮᱱᱟᱣ ᱞᱮᱱᱟ᱾ ᱟᱨ 14 ᱯᱚᱫ ᱱᱚᱣᱟᱭ ᱨᱚᱲᱟ, ᱟᱨ ᱠᱟᱛᱷᱟ ᱫᱚ ᱢᱟᱱᱣᱟᱭᱮᱱᱟᱭ ᱟᱨ ᱟᱵᱚ ᱛᱟᱞᱟᱨᱮ ᱰᱮᱨᱟᱭᱮᱱᱟᱭ᱾ ᱛᱚ ᱡᱤᱥᱩ ᱢᱟᱹᱥᱤ ᱜᱮ ᱠᱟᱛᱷᱟᱭ ᱛᱟᱦᱮᱸ ᱞᱮᱱᱟ ᱟᱨ ᱩᱱᱤ ᱜᱮ ᱢᱟᱱᱣᱟ ᱢᱩᱴᱷᱟᱹᱱ ᱠᱟᱛᱮ ᱱᱚᱣᱟ ᱫᱷᱟᱹᱨᱛᱤ ᱦᱮᱡ ᱮᱱᱟᱭ᱾ ᱠᱚᱞᱚᱥᱤᱭᱚ 1 ᱨᱮᱭᱟᱜ 15-16 ᱱᱚᱣᱟᱭ ᱨᱚᱲᱟ, ᱡᱤᱥᱩ ᱫᱚᱭ ᱵᱤᱱ ᱧᱮᱞᱚᱜᱤᱡ ᱤᱥᱚᱨᱟᱜ ᱢᱩᱴᱷᱟᱹᱱ ᱠᱟᱱᱟ ᱟᱨ ᱡᱚᱛᱚ ᱥᱤᱨᱡᱚᱱ ᱠᱚᱨᱮᱱ ᱯᱟᱹᱦᱤᱞ ᱡᱟᱱᱟᱢᱤᱡ ᱠᱟᱱᱟᱭ᱾ ᱮᱱᱛᱮ ᱩᱱᱤ ᱨᱮᱜᱮ ᱥᱟᱱᱟᱢᱟᱜ ᱠᱚ ᱥᱤᱨᱡᱟᱹᱣ ᱟᱠᱟᱱᱟ, ᱥᱮᱨᱢᱟ ᱨᱮ ᱟᱨ ᱫᱷᱟᱹᱨᱛᱤ ᱨᱮ ᱧᱮᱞᱚᱜᱟᱜ ᱟᱨ ᱵᱤᱱ ᱧᱮᱞᱚᱜᱟᱜ ᱠᱚ, ᱥᱤᱝᱦᱟᱥᱚᱱ ᱠᱚ, ᱮᱠᱛᱤᱨᱤᱭᱟᱹ ᱠᱚ, ᱨᱟᱡᱽ ᱠᱚ, ᱫᱟᱲᱮ ᱠᱚ, ᱥᱟᱱᱟᱢᱟᱜ ᱠᱚᱜᱮ ᱩᱱᱤ ᱦᱚᱛᱮᱛᱮ ᱟᱨ ᱩᱱᱤ ᱞᱟᱹᱜᱤᱫ ᱜᱮ ᱥᱤᱨᱡᱟᱹᱣ ᱟᱠᱟᱱᱟ᱾ ᱡᱤᱥᱩ ᱢᱟᱹᱥᱤ ᱡᱮ ᱥᱤᱥᱤᱨᱡᱟᱹᱣᱤᱡ ᱵᱟᱵᱟ ᱠᱟᱱᱟᱭ, ᱟᱨ ᱱᱚᱣᱟ ᱠᱟᱛᱷᱟ ᱯᱨᱚᱢᱟᱬᱚᱜᱼᱟ ᱡᱮᱛᱮ ᱵᱮᱲᱮ ᱱᱚᱣᱟ ᱫᱷᱟᱹᱨᱛᱤ ᱨᱮ ᱡᱤᱥᱩ ᱢᱟᱹᱥᱤ ᱛᱟᱦᱮᱸ ᱞᱮᱱᱟᱭ, ᱩᱱ ᱚᱠᱛᱚ ᱨᱮ ᱡᱤᱥᱩ ᱢᱟᱹᱥᱤ ᱥᱟᱱᱟᱢ ᱞᱮᱠᱟᱱ ᱪᱮᱛᱟᱱ ᱨᱮ ᱟᱡᱟᱜ ᱟᱹᱭᱫᱟᱹᱨᱤ ᱛᱟᱦᱮᱸ ᱞᱮᱱᱟ᱾ ᱡᱤᱥᱩ ᱢᱟᱹᱥᱤ ᱵᱟᱹᱲᱤᱡ ᱟᱛᱢᱟ ᱠᱚ, ᱩᱱᱠᱩ ᱫᱚ ᱢᱟᱹᱱᱢᱤ ᱴᱷᱮᱱ ᱠᱷᱚᱱᱟᱜ ᱮ ᱩᱰᱩᱠ ᱜᱤᱰᱤᱭᱮᱫ ᱠᱚ ᱛᱟᱦᱮᱸᱫ, ᱟᱨ ᱩᱱᱠᱩ ᱵᱟᱹᱲᱤᱡ ᱟᱛᱢᱟ ᱡᱤᱥᱩ ᱢᱟᱹᱥᱤ ᱠᱚ ᱪᱤᱱᱦᱟᱹᱣᱮ ᱠᱟᱱ ᱛᱟᱦᱮᱸᱫ, ᱟᱨ ᱱᱚᱣᱟ ᱤᱫᱤ ᱠᱟᱛᱮ ᱠᱚ ᱞᱟᱹᱭᱮᱫ ᱛᱟᱦᱮᱸᱫ ᱡᱮ, "ᱮ ᱤᱥᱥᱚᱨᱤᱡ ᱦᱚᱯᱚᱱ, ᱪᱮᱫᱟᱜ ᱟᱞᱮᱢ ᱠᱚᱥᱴᱚ ᱞᱟᱹᱜᱤᱫ ᱪᱮᱫᱟᱜ ᱮᱢ ᱦᱮᱡ ᱟᱠᱟᱱᱟ? ᱟᱹᱣᱨᱤ ᱚᱠᱛᱚ ᱦᱤᱡᱩᱜ ᱨᱮᱜᱮ ᱪᱮᱫᱟᱜ ᱟᱞᱮ ᱠᱚ ᱠᱚᱥᱴᱚᱢ ᱦᱮᱡ ᱟᱠᱟᱱᱟ?" ᱩᱱ ᱡᱚᱠᱷᱟᱜ ᱨᱮᱜᱮ ᱡᱤᱥᱩ ᱢᱟᱹᱥᱤ ᱤᱥᱥᱚᱨᱤᱡ ᱦᱚᱯᱚᱱ ᱢᱮᱱᱛᱮ ᱩᱱᱠᱩ ᱵᱟᱹᱲᱤᱡ ᱟᱛᱢᱟ ᱦᱚᱸᱠᱚ ᱪᱤᱱᱦᱟᱹᱣ ᱞᱮᱫᱮᱭᱟ᱾ ᱟᱨ ᱡᱤᱥᱩ ᱢᱟᱹᱥᱤ ᱚᱱᱫᱷᱚ ᱦᱚᱲ ᱠᱚᱭ ᱵᱩᱜᱤ ᱠᱮᱫ ᱠᱚᱣᱟ᱾ ᱥᱟᱱᱟᱢ ᱞᱮᱠᱟᱱ ᱨᱳᱜᱽ ᱵᱮᱢᱟᱨ ᱟᱡᱟᱨ ᱠᱚ ᱡᱟᱦᱟᱸ ᱛᱤᱱᱟᱹᱜ ᱜᱮ ᱡᱤᱥᱩ ᱢᱟᱹᱥᱤ ᱥᱩᱨ ᱠᱚ ᱟᱹᱜᱩᱭᱮᱫ ᱠᱚ ᱛᱟᱦᱮᱸᱫ, ᱩᱱᱠᱩ ᱫᱚᱭ ᱵᱩᱜᱤ ᱞᱮᱫ ᱠᱚᱣᱟ᱾ ᱟᱨ ᱚᱱᱠᱟ ᱞᱮᱠᱟᱛᱮ ᱩᱱᱤ ᱫᱚ 4 ᱫᱤᱱ ᱜᱚᱡ ᱦᱚᱲ, ᱩᱱᱤ ᱫᱚ ᱡᱤᱣᱮᱫ ᱵᱮᱨᱮᱫ ᱞᱮᱫᱮᱭᱟ᱾ ᱪᱮᱫᱟᱜ ᱥᱮ ᱡᱤᱥᱩ ᱢᱟᱹᱥᱤ ᱠᱟᱱᱟᱭ ᱡᱤᱵᱚᱱ ᱨᱮᱱ ᱢᱟᱹᱞᱤᱠ ᱠᱟᱱᱟᱭ, ᱚᱱᱟᱛᱮ ᱩᱱᱤ ᱫᱚ ᱱᱚᱣᱟ ᱫᱷᱟᱹᱨᱛᱤ ᱨᱮᱭᱟᱜ ᱚᱠᱟ ᱚᱱᱠᱟᱱ ᱵᱤᱥᱚᱭ ᱜᱮ ᱩᱱᱤ ᱫᱚ ᱵᱟᱭ ᱟᱴᱠᱟᱣ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱡᱤᱥᱩ ᱢᱟᱹᱥᱤ ᱩᱱᱠᱩ ᱴᱷᱮᱱ, ᱟᱡ ᱨᱮᱱ ᱦᱚᱲ ᱠᱚ ᱴᱷᱮᱱ ᱱᱚᱣᱟᱭ ᱥᱚᱫᱚᱨᱮᱫ ᱛᱟᱦᱮᱸᱫ ᱡᱮ, "ᱤᱧ ᱜᱮ ᱤᱥᱥᱚᱨ ᱠᱟᱹᱱᱟᱹᱧ" ᱢᱮᱱᱛᱮ᱾ ᱟᱨ ᱱᱚᱣᱟ ᱫᱷᱟᱹᱨᱛᱤ ᱨᱮ ᱦᱤᱡᱩᱜ ᱨᱮᱭᱟᱜ ᱢᱚᱠᱥᱚᱫ, ᱩᱱᱠᱩ ᱩᱫᱽᱫᱮᱥᱥᱚ ᱚᱱᱟᱭ ᱵᱟᱲᱟᱭ ᱦᱚᱪᱚ ᱠᱚ ᱞᱟᱹᱜᱤᱫ ᱛᱮ ᱠᱩᱨᱩᱢᱩᱴᱩᱭᱮᱫ ᱛᱟᱦᱮᱸᱫ᱾ ᱟᱨ ᱱᱚᱝᱠᱟ ᱞᱮᱠᱟᱛᱮ ᱵᱚᱱ ᱧᱮᱞ ᱞᱮᱠᱷᱟᱱ ᱵᱟᱭᱵᱮᱞ ᱨᱮ ᱟᱹᱰᱤ ᱯᱩᱨᱟᱹᱯᱩᱨᱤ ᱥᱟᱯᱷᱟ ᱥᱚᱲᱟ ᱡᱤᱥᱩ ᱢᱟᱹᱥᱤᱭᱟᱜ ᱠᱟᱹᱢᱤ ᱵᱟᱵᱚᱫ ᱛᱮ ᱚᱞ ᱟᱠᱟᱱᱟ᱾ ᱟᱨ ᱡᱟᱦᱟᱸ ᱯᱚᱲ ᱨᱮ ᱱᱚᱣᱟ ᱯᱨᱚᱢᱟᱬᱮ ᱮᱢᱟ ᱡᱮ ᱡᱤᱥᱩ ᱢᱟᱹᱥᱤ ᱜᱮ ᱵᱟᱵᱟᱧᱪᱟᱣᱤᱡ ᱵᱟᱝᱢᱟ ᱥᱤᱥᱤᱨᱡᱟᱹᱣᱤᱡ ᱠᱟᱱᱟᱭ ᱢᱮᱱᱛᱮ᱾ ᱟᱨ ᱚᱱᱟ ᱤᱫᱤ ᱠᱟᱛᱮ ᱛᱮᱦᱮᱧ ᱥᱟᱱᱟᱢ ᱢᱟᱱᱣᱟ ᱠᱚᱣᱟᱜ ᱢᱤᱫᱴᱮᱱ ᱜᱮ ᱯᱷᱳᱠᱟᱥ ᱛᱟᱦᱮᱸ ᱫᱚᱨᱠᱟᱨ ᱡᱮ ᱡᱤᱥᱩ ᱢᱟᱹᱥᱤᱭᱟᱜ ᱵᱟᱰᱟᱭ, ᱵᱟᱝᱢᱟ ᱡᱤᱥᱩ ᱢᱟᱹᱥᱤ ᱡᱮ ᱚᱠᱚᱭ ᱠᱟᱱᱟ, ᱱᱚᱣᱟ ᱵᱟᱰᱟᱭ ᱟᱹᱰᱤ ᱞᱟᱹᱠᱛᱤ ᱠᱟᱱᱟ᱾ ᱟᱨ ᱚᱱᱟ ᱤᱫᱤ ᱠᱟᱛᱮ ᱜᱮ ᱟᱵᱚ ᱥᱟᱱᱟᱢ ᱢᱟᱱᱣᱟ ᱠᱚ ᱞᱟᱹᱜᱤᱫ ᱛᱮᱭᱟᱜ ᱢᱤᱫᱴᱮᱱ, ᱟᱵᱚ ᱠᱚ ᱢᱤᱫᱴᱮᱱ ᱱᱚᱣᱟ ᱫᱷᱟᱹᱨᱛᱤ ᱨᱮ ᱢᱤᱫᱴᱮᱱ ᱥᱩᱡᱳᱜᱽ ᱢᱮᱱᱟᱜ ᱛᱟᱵᱚᱣᱟ᱾ ᱪᱮᱫᱟᱜ ᱥᱮ ᱟᱵᱚ ᱵᱚ ᱟᱫ ᱞᱮᱱ ᱛᱟᱦᱮᱸᱫ, ᱟᱨ ᱱᱤᱛᱚᱜ ᱟᱵᱚᱣᱟᱜ ᱥᱩᱡᱳᱜᱽ ᱢᱮᱱᱟᱜᱼᱟ ᱡᱮ ᱩᱱᱤ ᱵᱟᱵᱟ, ᱡᱟᱦᱟᱸᱭ ᱵᱟᱵᱟ ᱱᱚᱣᱟ ᱫᱷᱟᱹᱨᱛᱤ ᱨᱮᱱ ᱟᱵᱚ ᱥᱟᱱᱟᱢ ᱠᱚᱭ ᱵᱮᱱᱟᱣ ᱟᱠᱟᱫ ᱵᱚ, ᱩᱱᱤ ᱵᱟᱵᱟ ᱵᱚ ᱵᱟᱰᱟᱭ᱾ ᱟᱵᱚ ᱟᱵᱚᱣᱟᱜ ᱱᱤᱡ ᱤᱪᱪᱷᱟᱹ ᱞᱮᱠᱟᱛᱮ ᱵᱚ ᱛᱟᱲᱟᱢ ᱞᱟᱜ ᱛᱟᱦᱮᱸᱫ, ᱢᱮᱱᱠᱷᱟᱱ ᱱᱤᱛᱚᱜ ᱟᱵᱚ ᱠᱚ ᱡᱤᱥᱩ ᱢᱟᱹᱥᱤ ᱟᱵᱚ ᱠᱚ ᱴᱷᱮᱱ ᱛᱮᱦᱮᱧ ᱟᱡᱟᱜ ᱢᱤᱫᱴᱮᱱ ᱫᱩᱞᱟᱹᱲᱮ ᱥᱚᱫᱚᱨ ᱟᱠᱟᱫᱼᱟ ᱡᱮ ᱟᱵᱚ ᱩᱱᱤ ᱵᱚ ᱵᱟᱰᱟᱭ᱾ ᱟᱨ ᱫᱚᱥᱟᱨ ᱵᱤᱥᱚᱭ ᱠᱟᱱᱟ ᱡᱮ ᱡᱤᱥᱩ ᱢᱟᱹᱥᱤ ᱫᱚ ᱤᱥᱥᱚᱨᱤᱡ ᱦᱚᱯᱚᱱ ᱠᱟᱱᱟᱭ᱾ ᱟᱵᱚ ᱛᱤᱱᱨᱮ ᱵᱟᱭᱵᱮᱞ ᱵᱚ ᱧᱮᱞᱟ, ᱵᱟᱭᱵᱮᱞ ᱨᱮᱵᱚ ᱯᱟᱲᱦᱟᱣᱟ, ᱚᱸᱰᱮ ᱡᱚᱦᱚᱱ ᱞᱤᱠᱷᱤᱛ ᱥᱩᱥᱚᱢᱟᱪᱟᱨ ᱡᱩᱫᱤ ᱵᱚᱱ ᱧᱮᱞᱟ, ᱮᱸᱰᱮ ᱡᱤᱥᱩ ᱢᱟᱹᱥᱤ ᱢᱟᱱᱣᱟ ᱦᱚᱯᱚᱱ ᱢᱮᱱᱛᱮ ᱠᱚ ᱵᱚᱨᱱᱚᱱᱟ ᱟᱠᱟᱫᱮᱭᱟ᱾ ᱟᱨ ᱱᱚᱝᱠᱟᱱ ᱚᱠᱛᱚ ᱨᱮ ᱡᱤᱦᱩᱫᱤ ᱦᱚᱲ ᱠᱚ ᱡᱮᱛᱮ ᱵᱮᱲᱮ ᱡᱤᱥᱩ ᱢᱟᱹᱥᱤ ᱟᱡ ᱱᱤᱡᱮ ᱠᱚ ᱡᱮ ᱤᱧ ᱫᱚ ᱤᱥᱥᱚᱨᱤᱡ ᱦᱚᱯᱚᱱ ᱢᱮᱱᱛᱮ ᱡᱮᱛᱮ ᱵᱮᱲᱮ ᱞᱟᱹᱭᱚᱜ ᱠᱟᱱ ᱛᱟᱦᱮᱸᱫ, ᱩᱱ ᱚᱠᱛᱚ ᱨᱮ ᱡᱤᱦᱩᱫᱤ ᱦᱚᱲ ᱠᱚᱫᱚ ᱩᱱᱤ ᱫᱚᱠᱚ ᱜᱚᱡᱮ ᱞᱟᱹᱜᱤᱫ ᱠᱚ ᱪᱮᱥᱴᱟᱭᱮᱫ ᱛᱟᱦᱮᱸᱫ᱾ ᱟᱨ ᱱᱚᱣᱟ ᱞᱟᱹᱜᱤᱫ ᱡᱮ ᱡᱤᱥᱩ ᱫᱚ ᱡᱤᱨᱟᱹᱜ ᱢᱟᱦᱟ ᱱᱤᱭᱚᱢ ᱵᱟᱭ ᱢᱟᱱᱟᱣᱮᱫ ᱛᱟᱦᱮᱸᱫ, ᱚᱱᱠᱟᱱ ᱵᱤᱥᱚᱭ ᱞᱟᱹᱜᱤᱫ ᱫᱚ ᱵᱟᱝᱟ, ᱢᱮᱱᱠᱷᱟᱱ ᱟᱡ ᱱᱚᱣᱟ ᱠᱟᱛᱷᱟᱭ ᱨᱚᱲᱮᱫ ᱛᱟᱦᱮᱸᱫ ᱡᱮ ᱤᱥᱥᱚᱨ ᱫᱚ ᱤᱧᱨᱮᱱ ᱵᱟᱵᱟ ᱠᱟᱱᱟᱭ ᱢᱮᱱᱛᱮ᱾ ᱱᱚᱣᱟ ᱠᱟᱛᱷᱟ ᱡᱮᱛᱮ ᱵᱮᱲᱮ ᱨᱚᱲᱮᱫ ᱛᱟᱦᱮᱸᱫ, ᱢᱮᱱᱠᱷᱟᱱ ᱡᱤᱦᱩᱫᱤ ᱠᱚᱣᱟᱜ ᱚᱱᱩᱥᱟᱨᱮ ᱡᱮ ᱤᱥᱥᱚᱨ ᱫᱚ ᱤᱧ ᱵᱟᱵᱟ ᱞᱟᱹᱭ ᱨᱮᱭᱟᱜ ᱚᱨᱛᱷᱚ ᱫᱚ ᱢᱟᱱᱮ ᱫᱚ ᱤᱥᱥᱚᱨ ᱛᱩᱞᱩᱡ ᱮ ᱥᱚᱢᱟᱱᱚᱜ ᱠᱟᱱᱟ᱾ ᱟᱨ ᱚᱱᱟ ᱤᱫᱤ ᱠᱟᱛᱮ ᱡᱤᱦᱩᱫᱤ ᱦᱚᱲ ᱠᱚᱫᱚ ᱩᱱᱤ ᱫᱚᱠᱚ ᱜᱚᱡᱮ ᱠᱟᱱ ᱞᱟᱹᱜᱤᱫ ᱛᱮᱠᱚ ᱪᱮᱥᱴᱟᱭᱮᱫ ᱛᱟᱦᱮᱸᱫ᱾ ᱢᱮᱱᱠᱷᱟᱱ ᱡᱤᱥᱩ ᱢᱟᱹᱥᱤ ᱥᱟᱹᱨᱤᱜᱮ ᱤᱥᱥᱚᱨ ᱠᱟᱱ ᱜᱮᱭᱟᱭ, ᱟᱨ ᱚᱱᱟ ᱠᱟᱛᱷᱟ ᱛᱮ ᱯᱨᱚᱢᱟᱬᱚᱜ ᱠᱟᱱᱟ ᱡᱮ ᱡᱤᱦᱩᱫᱤ ᱠᱚᱣᱟᱜ ᱚᱱᱩᱥᱟᱨᱮ ᱡᱤᱦᱩᱫᱤ ᱦᱚᱲ ᱠᱚ ᱡᱟᱦᱟᱸ ᱞᱮᱠᱟᱛᱮ ᱟᱠᱚ ᱠᱚ ᱤᱥᱥᱚᱨᱟᱜ ᱛᱩᱞᱟᱹ ᱠᱚ ᱡᱚᱠᱷᱟᱭᱮᱫ ᱛᱟᱦᱮᱸᱫ ᱡᱮ ᱡᱤᱥᱩ ᱢᱟᱹᱥᱤ ᱠᱷᱩᱫ ᱮ ᱱᱚᱣᱟᱭ ᱟᱡ ᱮ ᱜᱷᱳᱥᱚᱱᱟᱭᱮᱫ ᱛᱟᱦᱮᱸᱫ ᱡᱮ ᱤᱧ ᱜᱮ ᱤᱥᱥᱚᱨᱤᱡ ᱦᱚᱯᱚᱱ ᱠᱟᱹᱱᱟᱹᱧ ᱢᱮᱱᱛᱮ, ᱟᱨ ᱚᱱᱟ ᱤᱫᱤ ᱠᱟᱛᱮ ᱩᱱᱠᱩ ᱱᱚᱣᱟ ᱨᱮᱭᱟᱜ ᱯᱨᱚᱢᱟᱬ ᱠᱟᱱᱟ ᱡᱮ ᱡᱤᱥᱩ ᱢᱟᱹᱥᱤ ᱦᱚᱸ ᱟᱡ ᱦᱚᱯᱚᱱ ᱠᱟᱱᱟᱭ ᱢᱮᱱᱛᱮ᱾ ᱡᱚᱦᱚᱱ 5:26 ᱠᱷᱚᱱᱟᱜ 37 ᱨᱮ ᱱᱚᱝᱠᱟ ᱚᱞᱚᱜᱚᱜᱼᱟ, ᱮᱱᱛᱮ ᱪᱮᱫ ᱞᱮᱠᱟ ᱵᱟᱵᱟ ᱫᱚᱭ ᱡᱤᱭᱚᱱ ᱡᱷᱟᱨᱱᱟ ᱠᱟᱱᱟ, ᱚᱱᱠᱟᱜᱮ ᱩᱱᱤ ᱫᱚ ᱦᱚᱯᱚᱱ ᱦᱚᱸ ᱡᱤᱭᱚᱱ ᱡᱷᱟᱨᱱᱟᱭ ᱦᱩᱭ ᱦᱚᱪᱚ ᱠᱟᱣᱫᱮᱭᱟ᱾ ᱟᱨ ᱩᱱᱤ ᱫᱚ ᱢᱟᱨᱟᱝ ᱵᱤᱪᱟᱹᱨᱤᱡ ᱴᱟᱨᱦᱟᱣ ᱟᱠᱟᱫᱮᱭᱟᱭ, ᱪᱮᱫᱟᱜ ᱡᱮ ᱩᱱᱤ ᱫᱚᱭ ᱢᱟᱱᱣᱟ ᱦᱚᱯᱚᱱ ᱠᱟᱱᱟ᱾ ᱱᱚᱰᱮ ᱠᱷᱩᱫ ᱤᱥᱥᱚᱨ ᱵᱟᱵᱟ ᱱᱚᱣᱟ ᱠᱟᱛᱷᱟᱭ ᱨᱚᱲᱮᱫᱼᱟ ᱡᱮ ᱮᱱᱛᱮ ᱡᱤᱥᱩ ᱢᱟᱹᱥᱤ ᱫᱚ ᱢᱟᱱᱣᱟ ᱦᱚᱯᱚᱱᱮ ᱴᱷᱮᱨᱟᱣ ᱠᱟᱫᱮᱭᱟ ᱟᱨ ᱵᱤᱪᱟᱹᱨᱤᱡ ᱮ ᱴᱷᱮᱨᱟᱣ ᱠᱟᱫᱮᱭᱟ, ᱪᱮᱫᱟᱜ ᱥᱮ ᱡᱤᱥᱩ ᱢᱟᱹᱥᱤ ᱜᱮ ᱱᱚᱣᱟ ᱫᱷᱟᱹᱨᱛᱤ ᱨᱮᱱ ᱥᱟᱱᱟᱢ ᱢᱟᱱᱣᱟ ᱠᱚ, ᱱᱚᱣᱟ ᱫᱷᱟᱹᱨᱛᱤ ᱨᱮᱱ ᱡᱟᱦᱟᱸ ᱫᱷᱚᱨᱚᱢ, ᱡᱟᱦᱟᱸ ᱡᱟᱹᱛ ᱯᱟᱹᱛ ᱨᱮᱱ ᱜᱮ ᱦᱩᱭᱩᱜ, ᱢᱮᱱᱠᱷᱟᱱ ᱡᱤᱥᱩ ᱢᱟᱹᱥᱤ ᱜᱮ ᱵᱤᱪᱟᱹᱨ ᱠᱚᱣᱟ ᱢᱮᱱᱛᱮ ᱱᱚᱣᱟ ᱠᱟᱛᱷᱟ ᱵᱟᱭᱵᱮᱞᱮ ᱨᱚᱲᱮᱫ᱾ ᱛᱮᱥᱟᱨ ᱵᱤᱥᱚᱭ ᱠᱟᱱᱟ ᱡᱮ ᱡᱤᱥᱩ ᱫᱚ ᱵᱟᱵᱟᱧᱪᱟᱣᱤᱡ ᱠᱟᱱᱟᱭ, ᱢᱟᱹᱥᱤ ᱠᱟᱱᱟᱭ᱾ ᱩᱱᱤ ᱫᱚ ᱟᱵᱚ ᱥᱟᱱᱟᱢ ᱢᱟᱱᱣᱟ ᱠᱚᱣᱟᱜ ᱠᱟᱹᱭ ᱠᱷᱚᱱᱟᱜ ᱮ ᱵᱟᱧᱪᱟᱣᱟ ᱢᱮᱱᱛᱮ᱾ ᱢᱟᱱᱣᱟ ᱫᱚ ᱤᱥᱥᱚᱨ ᱴᱷᱮᱱ ᱠᱷᱚᱱᱟᱜ ᱥᱟᱦᱟ ᱥᱟᱺᱜᱤᱧ ᱠᱟᱱᱟᱭ ᱠᱟᱹᱭ ᱤᱫᱤ ᱠᱟᱛᱮ᱾ ᱯᱟᱹᱦᱤᱞ ᱢᱟᱱᱣᱟ ᱟᱫᱟᱢ ᱟᱨ ᱦᱚᱵᱟ ᱡᱟᱦᱟᱸ ᱞᱮᱠᱟ ᱤᱥᱥᱚᱨᱟᱜ ᱦᱩᱠᱩᱢ ᱠᱤᱱ ᱵᱮᱵᱟᱛᱟᱣ ᱠᱮᱜᱼᱟ ᱟᱨ ᱤᱥᱥᱚᱨ ᱥᱟᱢᱱᱟ ᱨᱮ ᱩᱱᱠᱤᱱ ᱠᱤᱱ ᱥᱚᱛᱨᱩᱭᱮᱱᱟ, ᱵᱟᱝᱢᱟ ᱩᱱᱠᱤᱱ ᱫᱚᱠᱤᱱ ᱯᱟᱯ ᱠᱮᱜᱼᱟ ᱠᱤᱱ, ᱠᱟᱹᱭ ᱠᱮᱜᱼᱟ ᱠᱤᱱ ᱟᱨ ᱢᱤᱫᱴᱟᱝ ᱵᱤᱫᱽᱨᱳᱦᱤ ᱢᱮᱱᱛᱮ ᱠᱤᱱ ᱞᱮᱠᱷᱟᱭᱮᱱᱟ᱾ ᱟᱨ ᱚᱱᱟ ᱠᱷᱚᱱᱟᱜ ᱜᱮ ᱟᱵᱚ ᱥᱟᱱᱟᱢ ᱢᱟᱱᱣᱟ ᱠᱚᱣᱟᱜ ᱴᱷᱮᱱ ᱫᱚ ᱜᱩᱡᱩᱜ ᱵᱟᱝᱢᱟ ᱯᱟᱯ ᱮ ᱨᱟᱡᱽ ᱟᱠᱟᱫᱼᱟ᱾ ᱟᱨ ᱛᱮᱦᱮᱧ ᱚᱱᱟᱛᱮ ᱵᱟᱭᱵᱮᱞ ᱨᱮ ᱨᱚᱲᱟᱭ ᱡᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱥᱚᱨᱟᱜ ᱫᱟᱭᱟ ᱫᱟᱱ ᱫᱚ ᱱᱚᱣᱟ ᱡᱮ ᱡᱤᱥᱩ ᱢᱟᱹᱥᱤ ᱥᱟᱶ ᱡᱟᱭᱡᱩᱜᱽ ᱡᱤᱭᱚᱱ᱾ ᱛᱮᱦᱮᱧ ᱢᱮᱱᱠᱷᱟᱱ ᱤᱥᱥᱚᱨ ᱱᱚᱣᱟ ᱡᱳᱡᱚᱱᱟᱭ ᱵᱮᱱᱟᱣ ᱠᱮᱜᱼᱟ ᱡᱮ ᱤᱥᱥᱚᱨ ᱪᱮᱫ ᱞᱮᱠᱟᱛᱮ ᱟᱵᱚ ᱥᱟᱱᱟᱢ ᱢᱟᱱᱣᱟ ᱠᱚᱣᱟᱜ ᱯᱟᱯ ᱠᱚ ᱤᱠᱟᱹ ᱠᱟᱛᱮ, ᱪᱮᱫ ᱞᱮᱠᱟ ᱟᱵᱚ ᱠᱚ ᱥᱟᱱᱟᱢ ᱠᱚ ᱢᱤᱫᱴᱮᱱ ᱡᱟᱦᱟᱸ ᱥᱟᱹᱜᱟᱹᱭ ᱛᱟᱦᱮᱸ ᱞᱮᱱᱟ ᱞᱟᱦᱟᱛᱮ, ᱡᱮ ᱤᱥᱥᱚᱨ ᱥᱟᱶᱛᱮ ᱟᱵᱚᱣᱟᱜ ᱡᱟᱭᱡᱩᱜᱽ ᱡᱚᱲᱟᱣ, ᱚᱱᱟ ᱥᱟᱹᱜᱟᱹᱭ ᱨᱮ ᱛᱮᱦᱮᱧ ᱟᱹᱜᱩ ᱞᱟᱹᱜᱤᱫ ᱛᱮ ᱡᱤᱥᱩ ᱢᱟᱹᱥᱤᱭᱮ ᱴᱷᱮᱨᱟᱣ ᱠᱮᱫᱮᱭᱟ᱾ ᱡᱤᱥᱩ ᱢᱟᱹᱥᱤᱭᱮ ᱟᱡᱤᱡ ᱮᱠᱟᱯᱩᱛ ᱦᱚᱯᱚᱱᱮ ᱵᱷᱮᱡᱟ ᱠᱮᱫᱮᱭᱟ, ᱡᱮᱢᱚᱱ ᱩᱱᱤ ᱦᱚᱛᱮᱛᱮ ᱟᱵᱚ ᱥᱟᱱᱟᱢ ᱠᱚᱭ ᱢᱤᱫ ᱵᱚᱣᱟ, ᱤᱥᱥᱚᱨ ᱟᱵᱚᱣᱟᱜ ᱥᱟᱹᱜᱟᱹᱭ ᱡᱚᱲᱟᱜ᱾ ᱢᱟᱛᱷᱤᱭᱳ 1 ᱨᱮᱭᱟᱜ 21 ᱨᱮ ᱱᱚᱝᱠᱟ ᱚᱞᱚᱜᱚᱜᱼᱟ, ᱩᱱᱤ ᱫᱚ ᱠᱚᱲᱟ ᱜᱤᱫᱽᱨᱟᱹᱭ ᱡᱟᱱᱟᱢᱮᱭᱟᱭ ᱟᱨ ᱟᱢ ᱫᱚ ᱩᱱᱤ ᱡᱤᱥᱩᱢ ᱧᱩᱛᱩᱢᱮᱭᱟ, ᱮᱱᱛᱮ ᱩᱱᱤ ᱫᱚ ᱟᱡ ᱨᱤᱱ ᱦᱚᱲ ᱠᱚ ᱟᱠᱚᱣᱟᱜ ᱠᱟᱹᱭ ᱜᱷᱟᱹᱴ ᱠᱚ ᱠᱷᱚᱱᱮ ᱵᱟᱧᱪᱟᱣ ᱠᱚᱣᱟ᱾ ᱡᱤᱥᱩ ᱢᱟᱹᱥᱤ ᱡᱟᱱᱟᱢᱚᱜ ᱨᱮᱭᱟᱜ ᱠᱟᱨᱚᱱ ᱫᱚ ᱢᱤᱫᱴᱮᱱ ᱠᱟᱱᱟ ᱡᱮ ᱩᱱᱤ ᱫᱚ ᱥᱟᱱᱟᱢ ᱢᱟᱱᱣᱟ ᱠᱚᱣᱟᱜ ᱠᱟᱹᱭ ᱜᱷᱟᱹᱴ ᱠᱚ ᱩᱱᱤ ᱫᱚᱭ ᱤᱠᱟᱹᱭ ᱛᱟᱠᱚᱣᱟ ᱢᱮᱱᱛᱮ᱾ ᱟᱨ ᱚᱱᱟ ᱤᱫᱤ ᱠᱟᱛᱮ ᱟᱵᱚ ᱠᱨᱩᱥ ᱠᱟᱴ ᱨᱮᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤ ᱟᱵᱚᱣᱟᱜ ᱯᱟᱯ ᱤᱫᱤ ᱠᱟᱛᱮ ᱩᱱᱤ ᱫᱚᱭ ᱜᱚᱡ ᱮᱱᱟ᱾ ᱟᱨ ᱢᱟᱛᱷᱤᱭᱳ 20 ᱨᱮᱭᱟᱜ 28 ᱨᱮ ᱱᱚᱣᱟ ᱠᱟᱛᱷᱟᱭ ᱨᱚᱲᱟ ᱡᱮ ᱢᱟᱱᱣᱟ ᱦᱚᱯᱚᱱ ᱫᱚ ᱥᱮᱣᱟ ᱦᱚᱪᱚ ᱞᱟᱹᱜᱤᱫ ᱫᱚ ᱵᱟᱝ, ᱵᱤᱪᱠᱚᱢ ᱥᱮᱣᱟ ᱞᱟᱹᱜᱤᱫ ᱟᱨ ᱟᱹᱰᱤ ᱩᱛᱟᱹᱨ ᱦᱚᱲ ᱪᱷᱟᱰᱟᱣ ᱠᱚ ᱞᱟᱹᱜᱤᱫ ᱟᱡᱟᱜ ᱡᱤᱣᱤ ᱮᱢᱚᱜ ᱮ ᱦᱮᱡ ᱮᱱᱟ᱾ ᱡᱤᱥᱩ ᱢᱟᱹᱥᱤ ᱟᱡᱟᱜ ᱡᱤᱣᱤ ᱱᱚᱣᱟ ᱞᱟᱹᱜᱤᱫ ᱛᱮ ᱮᱢᱚᱜ ᱮ ᱦᱮᱡ ᱞᱮᱱᱟ ᱡᱮ ᱟᱭᱢᱟ ᱦᱚᱲ ᱛᱮᱦᱮᱧ ᱪᱷᱟᱰᱟᱣ ᱠᱚ ᱞᱟᱹᱜᱤᱫ᱾ ᱚᱠᱟ ᱠᱷᱚᱱᱟᱜ ᱮ ᱪᱷᱟᱰᱟᱣ ᱠᱚᱣᱟ? ᱡᱮ ᱯᱟᱯ ᱨᱮᱭᱟᱜ ᱢᱤᱫᱴᱟᱝ ᱡᱟᱦᱟᱸ ᱜᱚᱞᱟᱢ ᱠᱚᱨᱮ ᱟᱵᱚ ᱵᱚ ᱛᱚᱞ ᱞᱮᱱᱟ, ᱟᱨ ᱚᱱᱟ ᱠᱷᱚᱱᱟᱜ ᱡᱟᱦᱟᱸ ᱜᱩᱡᱩᱜ ᱨᱮᱭᱟᱜ ᱜᱚᱞᱟᱢ ᱛᱟᱦᱮᱸ ᱞᱮᱱ ᱛᱟᱵᱚᱣᱟ, ᱚᱱᱟ ᱠᱷᱚᱱᱟᱜ ᱡᱮᱢᱚᱱ ᱵᱚ ᱨᱟᱲᱟ ᱫᱩᱜ ᱠᱚ, ᱚᱱᱟ ᱞᱟᱹᱜᱤᱫ ᱛᱮ ᱡᱤᱥᱩ ᱢᱟᱹᱥᱤ ᱦᱮᱡ ᱮᱱᱟ᱾ ᱡᱤᱥᱩᱭ ᱨᱚᱲᱟ, "ᱚᱠᱚᱭ ᱤᱧ ᱴᱷᱮᱱᱮ ᱦᱤᱡᱩᱜᱼᱟᱭ, ᱩᱱᱤ ᱛᱤᱥ ᱨᱮᱦᱚᱸ ᱵᱟᱹᱧ ᱩᱰᱩᱠ ᱜᱤᱰᱤᱭᱮᱭᱟ᱾" ᱪᱮᱫᱟᱜ ᱥᱮ ᱡᱤᱥᱩ ᱨᱚᱲ ᱟᱠᱟᱫ, ᱢᱟᱱᱣᱟ ᱦᱚᱯᱚᱱ ᱫᱚ ᱮᱱᱛᱮ ᱟᱫ ᱟᱠᱟᱱ ᱠᱚ ᱧᱟᱢ ᱟᱨ ᱵᱟᱧᱪᱟᱣ ᱞᱟᱹᱜᱤᱫ ᱦᱮᱡ ᱟᱠᱟᱱᱟᱭ᱾ ᱡᱤᱥᱩ ᱢᱟᱹᱥᱤ ᱱᱚᱣᱟ ᱫᱷᱟᱹᱨᱛᱤ ᱦᱤᱡᱩᱜ ᱨᱮᱭᱟᱜ ᱢᱩᱲ ᱠᱟᱨᱚᱱ ᱠᱟᱱᱟ ᱡᱮ ᱟᱫ ᱦᱚᱲ ᱠᱚᱭ ᱵᱟᱧᱪᱟᱣ ᱠᱚ᱾ ᱛᱮᱦᱮᱧ ᱡᱟᱦᱟᱸ ᱛᱤᱱᱟᱹᱜ ᱜᱮ ᱛᱮᱦᱮᱧ ᱡᱤᱥᱩ ᱢᱟᱹᱥᱤ ᱨᱮ ᱵᱟᱵᱚ ᱦᱮᱡ ᱟᱠᱟᱱ ᱠᱚᱫᱚ ᱢᱤᱫ ᱯᱨᱚᱠᱟᱨ ᱛᱮ ᱛᱮᱦᱮᱧ ᱟᱫ ᱟᱠᱟᱱᱟ ᱵᱚ᱾ ᱟᱨ ᱚᱱᱟ ᱤᱫᱤ ᱠᱟᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ᱾ ᱱᱚᱣᱟ ᱢᱟᱨᱟᱝ ᱵᱤᱥᱚᱭ ᱵᱟᱝ ᱠᱟᱱᱟ ᱡᱮ ᱟᱵᱚ ᱪᱮᱫ ᱵᱚ ᱪᱤᱠᱟᱹ ᱟᱠᱟᱫᱼᱟ᱾ ᱡᱟᱦᱟᱸ ᱛᱤᱱᱟᱹᱜ ᱢᱟᱨᱟᱝ ᱵᱚ ᱯᱟᱯ ᱟᱠᱟᱫ, ᱵᱟᱝ ᱵᱚ ᱵᱟᱹᱲᱤᱡ ᱵᱚ ᱠᱟᱹᱢᱤ ᱟᱠᱟᱫ, ᱟᱨ ᱚᱱᱟ ᱞᱟᱹᱜᱤᱫ ᱛᱮᱫᱚ ᱡᱤᱥᱩᱭ ᱨᱚᱲ ᱟᱠᱟᱫᱼᱟᱭ ᱡᱮ ᱩᱱᱤ ᱫᱚ ᱟᱵᱚ ᱠᱚ ᱤᱠᱟᱹᱭ ᱮᱢᱟ ᱵᱚᱣᱟ ᱢᱮᱱᱛᱮ᱾ ᱟᱨ ᱤᱠᱟᱹ ᱮᱢ ᱠᱟᱛᱮ ᱩᱱᱤ ᱫᱚ ᱟᱡᱨᱮᱱ ᱦᱚᱯᱚᱱ ᱟᱨ ᱦᱚᱯᱚᱱ ᱮᱨᱟ ᱩᱱᱤ ᱫᱚᱭ ᱟᱵᱚ ᱠᱚᱭ ᱵᱮᱱᱟᱣ ᱵᱚᱣᱟ᱾ ᱪᱮᱫᱟᱜ ᱥᱮ ᱡᱤᱥᱩᱭ ᱨᱚᱲᱟ ᱞᱩᱠ ᱨᱮᱭᱟᱜ 5:32 ᱨᱮ, "ᱤᱧ ᱫᱚ ᱫᱷᱚᱨᱚᱢ ᱦᱚᱲ ᱠᱚ ᱵᱟᱠᱷᱨᱟ ᱫᱚ ᱵᱟᱹᱧ ᱦᱮᱡ ᱟᱠᱟᱱᱟ, ᱢᱮᱱᱠᱷᱟᱱ ᱯᱟᱹᱯᱤ ᱠᱚ ᱵᱟᱠᱷᱨᱟᱧ ᱦᱮᱡ ᱟᱠᱟᱱᱟ, ᱡᱮᱢᱚᱱ ᱟᱠᱚᱣᱟᱜ ᱢᱚᱱ ᱠᱚ ᱟᱹᱪᱩᱨ ᱠᱟᱛᱮ ᱠᱚ ᱵᱟᱧᱪᱟᱜ᱾ ᱡᱤᱥᱩ ᱢᱟᱹᱥᱤᱭᱟᱜ ᱱᱚᱣᱟ ᱥᱚᱱᱫᱮᱥ ᱛᱟᱦᱮᱸ ᱞᱮᱱᱟ ᱡᱮ ᱢᱚᱱ ᱟᱹᱪᱩᱨ ᱯᱮ, ᱪᱮᱫᱟᱜ ᱥᱮ ᱥᱮᱨᱢᱟ ᱨᱟᱡᱽ ᱥᱮᱴᱮᱨ ᱟᱠᱟᱱᱟ ᱟᱨ ᱵᱷᱟᱜᱮ ᱥᱚᱢᱵᱟᱫ ᱨᱮ ᱯᱟᱹᱛᱭᱟᱹᱣ ᱯᱮ᱾ ᱱᱚᱣᱟ ᱠᱟᱛᱷᱟ ᱡᱤᱥᱩ ᱢᱟᱹᱥᱤ ᱨᱚᱲᱮᱫ ᱛᱟᱦᱮᱸᱫ᱾ ᱟᱨ ᱟᱯᱚᱥᱛᱚᱞ ᱯᱩᱛᱷᱤ ᱨᱮᱵᱚᱱ ᱧᱮᱞ ᱠᱷᱟᱱ 3 ᱨᱮᱭᱟᱜ 26 ᱨᱮ ᱱᱚᱣᱟ ᱚᱞ ᱟᱠᱟᱱᱟ ᱡᱮ ᱟᱯᱮ ᱞᱟᱹᱜᱤᱫ ᱢᱟᱲᱟᱝ ᱨᱮ ᱤᱥᱥᱚᱨ ᱫᱚ ᱟᱡ ᱨᱮᱱ ᱜᱩᱛᱤᱭᱮ ᱵᱮᱨᱮᱫ ᱠᱮᱫᱮᱭᱟᱭ ᱟᱨ ᱟᱯᱮ ᱵᱚᱦᱚᱨᱟᱯᱮ ᱞᱟᱹᱜᱤᱫ ᱠᱩᱞ ᱠᱮᱫᱮᱭᱟ, ᱡᱮᱢᱚᱱ ᱩᱱᱤ ᱫᱚ ᱟᱯᱮ ᱢᱤᱢᱤᱫ ᱠᱚ ᱟᱯᱮ ᱟᱯᱮᱭᱟᱜ ᱵᱟᱹᱲᱤᱡ ᱦᱚᱨ ᱠᱷᱚᱱᱮ ᱟᱹᱪᱩᱨ ᱨᱩᱣᱟᱹᱲ ᱯᱮ᱾ ᱱᱚᱰᱮ ᱨᱚᱲᱮᱫᱼᱟ ᱡᱮ ᱟᱨ ᱢᱤᱢᱤᱫ ᱦᱚᱲ ᱠᱚ ᱡᱮᱢᱚᱱ ᱟᱯᱮᱭᱟᱜ ᱵᱟᱹᱲᱤᱡ ᱦᱚᱨ ᱠᱷᱚᱱᱮ ᱟᱹᱪᱩᱨ ᱨᱩᱣᱟᱹᱲ ᱯᱮ᱾ ᱱᱚᱣᱟ ᱦᱩᱭᱩᱜ ᱠᱟᱱᱟ ᱤᱥᱥᱚᱨᱟᱜ ᱥᱟᱱᱟ, ᱡᱮ ᱢᱤᱫᱴᱟᱝ ᱢᱟᱱᱣᱟ ᱵᱟᱹᱲᱤᱡ ᱠᱷᱚᱱᱮ ᱟᱹᱪᱩᱨᱚᱜ ᱢᱟᱭ ᱟᱨ ᱡᱤᱥᱩ ᱢᱟᱹᱥᱤ ᱴᱷᱮᱱᱮ ᱦᱤᱡᱩᱜ ᱢᱟᱭ, ᱮᱱᱠᱷᱟᱱ ᱩᱱᱤ ᱫᱚ ᱡᱟᱭᱡᱩᱜᱽ ᱞᱟᱹᱜᱤᱫ ᱛᱮ ᱤᱥᱥᱚᱨᱟᱜ ᱨᱟᱡᱽ ᱨᱤᱱᱤᱡ ᱵᱟᱹᱨᱤᱥᱮ ᱦᱩᱭ ᱫᱟᱲᱮᱭᱟᱜᱼᱟ, ᱩᱱᱤ ᱨᱤᱱᱤᱡ ᱜᱤᱫᱽᱨᱟᱹ ᱦᱩᱭ ᱫᱟᱲᱮᱭᱟᱜᱼᱟ ᱢᱮᱱᱛᱮ᱾ ᱢᱮᱥᱤᱨᱤᱱ ᱵᱚᱭᱦᱟ ᱢᱤᱥᱨᱟ ᱠᱚ, ᱡᱩᱫᱤ ᱱᱚᱣᱟ ᱢᱮᱥᱮᱡᱽ ᱟᱯᱮ ᱠᱚ ᱥᱟᱹᱨᱤ ᱢᱮᱱᱛᱮ ᱯᱮ ᱟᱛᱟᱝ ᱟᱠᱟᱫ ᱛᱟᱵᱚᱱᱟ, ᱛᱟᱦᱚᱞᱮ ᱥᱟᱵᱥᱠᱨᱟᱭᱤᱵ ᱟᱨ ᱥᱮᱭᱟᱨ ᱞᱟᱹᱜᱤᱫ ᱛᱮ ᱟᱞᱚᱯᱮ ᱦᱤᱲᱤᱧᱟ᱾ ᱪᱮᱫᱟᱜ ᱥᱮ ᱱᱚᱣᱟ ᱵᱷᱟᱜᱮ ᱥᱚᱢᱵᱟᱫ ᱠᱟᱛᱷᱟ ᱥᱟᱱᱟᱢ ᱢᱟᱱᱣᱟ ᱠᱚ ᱞᱟᱹᱜᱤᱫ ᱨᱮᱭᱟᱜ ᱥᱟᱣᱟᱞ ᱠᱟᱱᱟ᱾ ᱡᱩᱫᱤ ᱱᱚᱣᱟ ᱠᱟᱛᱷᱟ ᱛᱮᱦᱮᱧ ᱟᱵᱚ ᱠᱚ ᱵᱟᱵᱚ ᱥᱮᱴᱮᱨᱟ, ᱛᱟᱦᱚᱞᱮ ᱟᱵᱚ ᱠᱚᱦᱚᱸ ᱢᱤᱫ ᱫᱤᱱ ᱦᱤᱞᱳᱜ ᱱᱚᱣᱟ ᱠᱟᱛᱷᱟ ᱤᱫᱤ ᱠᱟᱛᱮ ᱤᱥᱥᱚᱨᱟᱜ ᱥᱟᱢᱱᱟ ᱨᱮ ᱛᱤᱸᱜᱩ ᱦᱩᱭᱩᱜ ᱛᱟᱵᱚᱱᱟ᱾ ᱪᱮᱫᱟᱜ ᱥᱮ ᱱᱚᱣᱟ ᱵᱷᱤᱰᱤᱭᱳ ᱫᱚ ᱠᱮᱵᱚᱞ ᱛᱮᱦᱮᱧ ᱞᱟᱹᱜᱤᱫᱟᱜ ᱫᱚ ᱵᱟᱝ ᱠᱟᱱᱟ᱾ ᱪᱮᱫᱟᱜ ᱥᱮ ᱱᱚᱣᱟ ᱵᱷᱤᱰᱤᱭᱳ ᱤᱫᱤ ᱠᱟᱛᱮ ᱢᱤᱫ ᱫᱤᱱ ᱦᱤᱞᱳᱜ ᱤᱥᱥᱚᱨ ᱵᱟᱵᱟ ᱟᱵᱚ ᱥᱟᱢᱱᱟ ᱨᱮ ᱠᱚ ᱥᱟᱱᱟᱢ ᱠᱚ ᱩᱛᱛᱚᱨ ᱮᱢ ᱦᱩᱭᱩᱜ ᱛᱟᱵᱚᱱᱟ᱾ ᱚᱱᱟᱛᱮ ᱡᱤᱥᱩ ᱢᱟᱹᱥᱤᱭᱟᱜ ᱠᱟᱛᱷᱟ ᱠᱷᱟᱴᱚᱭᱮᱱ ᱠᱤ ᱦᱩᱰᱤᱧᱮᱱ ᱠᱤ ᱢᱟᱨᱟᱝᱮᱱ, ᱡᱚᱛᱚ ᱠᱟᱛᱷᱟ ᱜᱮ ᱩᱱᱤᱭᱟᱜ ᱫᱚ ᱥᱟᱹᱨᱤ ᱠᱟᱱᱟ᱾ ᱟᱨ ᱱᱚᱣᱟ ᱥᱟᱹᱨᱤ ᱠᱟᱛᱷᱟ ᱟᱵᱚ ᱠᱚ ᱯᱷᱮᱞᱟᱣ ᱨᱮ, ᱯᱟᱥᱱᱟᱣ ᱨᱮ ᱟᱨ ᱥᱟᱱᱟᱢ ᱚᱠᱛᱚ ᱨᱮ ᱡᱤᱥᱩ ᱢᱟᱹᱥᱤ ᱡᱮᱢᱚᱱ ᱟᱵᱚ ᱠᱚ ᱢᱚᱦᱤᱢᱟ ᱮᱢᱚᱜ ᱨᱮ ᱟᱨ ᱟᱡᱟᱜ ᱠᱟᱛᱷᱟ ᱡᱮᱢᱚᱱ ᱥᱟᱱᱟᱢ ᱦᱚᱲ ᱠᱚᱠᱚ ᱵᱟᱲᱟᱭ ᱫᱟᱲᱮᱭᱟᱜ, ᱱᱚᱣᱟ ᱠᱟᱹᱢᱤ ᱨᱮ ᱡᱮᱢᱚᱱ ᱟᱵᱚ ᱠᱚ ᱛᱷᱤᱨ ᱟᱠᱟᱱ ᱟᱞᱚᱵᱚ ᱛᱟᱦᱮᱱ ᱢᱟ ᱟᱨ ᱫᱷᱩᱨᱟᱹᱣ ᱟᱠᱟᱱ ᱵᱚᱱ ᱛᱟᱦᱮᱱ ᱢᱟ᱾ ᱪᱮᱫᱟᱜ ᱥᱮ ᱟᱵᱚᱣᱟᱜ ᱠᱟᱹᱢᱤ ᱜᱮ ᱱᱚᱣᱟ ᱤᱫᱤ ᱠᱟᱛᱮ ᱡᱤᱥᱩ ᱢᱟᱹᱥᱤ ᱛᱮᱦᱮᱧ ᱟᱵᱚ ᱠᱚᱭ ᱵᱟᱪᱷᱟᱣ ᱟᱠᱟᱫ ᱵᱚᱣᱟ᱾ ᱛᱟᱦᱚᱞᱮ ᱱᱚᱣᱟ ᱵᱷᱤᱰᱤᱭᱳ ᱨᱮ ᱛᱮᱦᱮᱧ ᱱᱤᱱᱟᱹᱜ ᱞᱟᱹᱜᱤᱫ᱾ ᱦᱤᱡᱩᱜ ᱠᱟᱱ ᱫᱤᱱ ᱨᱮ ᱟᱨᱦᱚᱸ ᱟᱯᱮ ᱠᱚ ᱞᱟᱹᱜᱤᱫ ᱛᱮ ᱱᱚᱝᱠᱟᱱ ᱴᱚᱯᱤᱠ ᱤᱫᱤ ᱠᱟᱛᱮ ᱦᱤᱡᱩᱜ ᱛᱟᱵᱚᱱ᱾